ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱟᱞᱮ ᱫᱟᱸᱫᱩ ᱢᱟᱨᱰᱤ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ, ᱢᱟᱱᱮ ᱵᱞᱚᱜᱤᱝ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱢᱮᱱᱟᱜ ᱞᱮᱭᱟ᱾ ᱥᱟᱶᱛᱮ ᱱᱚᱰᱮ ᱥᱩᱫᱟᱢ ᱫᱟ, ᱟᱨ ᱥᱟᱶᱛᱮ ᱵᱟᱦᱟᱫᱩᱨ᱾ ᱵᱟᱦᱟᱫᱩᱨ, ᱥᱟᱶᱛᱮ ᱟᱨ ᱱᱟᱛᱮ ᱞᱚᱠᱠᱷᱚᱱ ᱢᱟᱨᱰᱤ, ᱟᱨ ᱱᱟᱛᱮ ᱨᱟᱭᱥᱮᱱ᱾ ᱨᱟᱭᱥᱮᱱ ᱵᱟᱹᱵᱩ ᱢᱮᱱᱟᱭᱟ᱾ ᱡᱟᱦᱟᱸ ᱫᱚ ᱩᱱᱤᱭᱟᱜ ᱤᱭᱩᱴᱤᱭᱩᱵᱽ ᱪᱮᱱᱮᱞ ᱪᱮᱫ ᱠᱟᱱᱟ ᱵᱚᱠᱚᱧ, ᱞᱟᱹᱭ ᱢᱮ? ᱟᱨᱮᱡ᱾ ᱟᱨᱮᱡ᱾ ᱟᱨᱮᱡ ᱚᱯᱷᱤᱥᱤᱭᱟᱞ᱾ ᱚᱯᱷᱤᱥᱤᱭᱟᱞ᱾ ᱦᱮᱸ᱾ ᱛᱚ ᱟᱞᱮ ᱛᱮᱦᱮᱧ ᱱᱟᱜ ᱠᱟᱥᱠᱚᱢ ᱜᱚᱰᱟ ᱤᱭᱟᱹ ᱨᱮ ᱢᱮᱱᱟᱜ ᱞᱮᱭᱟ, ᱠᱩᱞᱦᱤ ᱨᱮ᱾ ᱟᱹᱛᱩ ᱨᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱡᱟᱦᱮᱨ ᱜᱟᱲ ᱱᱚᱛᱮ ᱨᱮ ᱢᱮᱱᱟᱜᱼᱟ᱾ ᱟᱫᱚ ᱱᱟᱜ ᱱᱤᱛᱚᱜ ᱱᱚᱣᱟ ᱫᱚ 24 ᱛᱟᱹᱨᱤᱠᱷ ᱠᱟᱱ ᱜᱮᱭᱟ ᱥᱮ? 25 ᱛᱟᱹᱨᱤᱠᱷ, 25 25 ᱛᱟᱹᱨᱤᱠᱷ ᱠᱟᱱᱟ᱾ ᱢᱟᱱᱮ ᱛᱮᱦᱮᱧ ᱫᱚ ᱢᱟᱱᱮ ᱯᱟᱛᱟ ᱦᱟᱸᱜ ᱫᱚᱥᱟᱨ ᱦᱤᱞᱳᱜ ᱢᱮᱱᱟᱜ ᱞᱮᱭᱟ᱾ ᱛᱚ ᱛᱮᱦᱮᱧ ᱫᱚ ᱱᱟᱜ ᱢᱩᱪᱟᱹᱫ ᱫᱤᱱ ᱠᱟᱱᱟ, ᱢᱟᱱᱮ ᱦᱚᱞᱟ ᱢᱩᱪᱟᱹᱫ ᱮᱱᱟ᱾ ᱦᱳᱭ᱾ ᱟᱫᱚ ᱛᱮᱦᱮᱧ ᱢᱮᱱᱟᱜ ᱞᱮᱭᱟ ᱱᱟᱜ, ᱟᱫᱚ ᱧᱮᱞ ᱯᱮ ᱛᱟᱵᱚᱱ ᱟᱵᱚ ᱫᱟᱸᱫᱩ ᱢᱟᱨᱰᱤ ᱚᱯᱷᱤᱥᱤᱭᱟᱞ ᱢᱟᱱᱮ ᱵᱞᱚᱜ ᱤᱭᱩᱴᱤᱭᱩᱵᱽ ᱪᱮᱱᱮᱞ ᱨᱮ᱾ ᱟᱫᱚ ᱚᱱᱟ ᱜᱮ ᱱᱟᱜ ᱠᱟᱹᱡ ᱛᱮᱦᱮᱧ ᱞᱮ ᱪᱟᱞᱟᱜ ᱠᱟᱱᱟ᱾ ᱦᱳᱭ, ᱪᱟᱞᱟᱜ ᱠᱟᱱᱟᱞᱮ ᱛᱮᱦᱮᱧ ᱟᱠᱷᱲᱟ ᱥᱮᱫ᱾ ᱟᱨ ᱛᱮᱦᱮᱧ ᱱᱟᱜ ᱠᱚ ᱯᱟᱛᱟ ᱦᱩᱭᱩᱜ ᱠᱟᱱᱟ᱾ ᱦᱳᱭ, ᱯᱟᱛᱟ ᱦᱩᱭᱩᱜ ᱠᱟᱱᱟ᱾ ᱚᱸᱰᱮ ᱱᱟᱜ ᱢᱟᱱᱮ ᱡᱤᱞ ᱜᱮ᱾ ᱟᱫᱚ ᱪᱚᱞᱚ ᱛᱚᱵᱮ ᱵᱚᱱ ᱧᱮᱞᱟ ᱱᱟᱦᱟᱜ ᱚᱱᱛᱮ ᱪᱮᱫ ᱞᱮᱠᱟ ᱦᱩᱭᱩᱜ ᱠᱟᱱᱟ᱾ ᱦᱮᱸ᱾ ᱴᱷᱤᱠ ᱜᱮᱭᱟ, ᱪᱚ ᱛᱚᱵᱮ ᱢᱟᱲᱟᱝ ᱥᱮᱫ ᱵᱷᱤᱰᱤᱭᱳ ᱛᱟᱵᱚᱱ ᱧᱮᱞ ᱯᱮ᱾ ᱱᱚᱰᱮ ᱞᱮ ᱥᱮᱴᱮᱨ ᱟᱠᱟᱱᱟ ᱟᱨ ᱧᱮᱞ ᱫᱟᱲᱮᱭᱟᱜ ᱠᱟᱱᱟ, ᱥᱮᱴᱮᱨ ᱠᱟᱛᱮ ᱱᱟᱜ ᱟᱨ ᱠᱚᱲᱟ ᱠᱚ ᱠᱚ ᱫᱩᱲᱩᱵ ᱟᱠᱟᱱ ᱛᱟᱞᱮᱭᱟ, ᱯᱤᱸᱰᱟᱹ ᱨᱮ ᱠᱚ ᱫᱩᱲᱩᱵ ᱟᱠᱟᱱ ᱛᱟᱞᱮᱭᱟ᱾ ᱟᱨ ᱥᱮᱴᱮᱨ ᱟᱠᱟᱱᱟᱞᱮ ᱱᱚᱛᱮ ᱩᱱᱟᱹᱜ ᱦᱚᱲ, ᱟᱹᱰᱤ ᱥᱟᱸᱜᱮ ᱜᱮ᱾ ᱟᱨ ᱱᱚᱛᱮ ᱦᱚᱸ ᱮᱱᱮᱡ ᱫᱚ ᱦᱟᱱᱛᱮ ᱨᱮᱠᱚ ᱮᱱᱮᱡ ᱠᱟᱱᱟ᱾ ᱢᱟᱲᱟᱝ ᱥᱮᱫ᱾ ᱴᱷᱤᱠ ᱜᱮᱭᱟ᱾ ᱟᱪᱪᱷᱟ, ᱟᱪᱪᱷᱟ, ᱟᱪᱪᱷᱟ᱾ ᱟᱨ ᱛᱮᱦᱮᱧ ᱫᱚ ᱠᱟᱹᱡ ᱠᱷᱟᱹᱞᱤ ᱠᱷᱟᱹᱞᱤ ᱵᱩᱡᱷᱟᱹᱜ ᱠᱟᱱᱟ, ᱪᱮᱫᱟᱜ ᱥᱮ ᱛᱮᱦᱮᱧ ᱫᱚ ᱫᱚᱥᱟᱨ ᱢᱟᱦᱟ ᱠᱟᱱᱟ ᱥᱮ, ᱛᱚ ᱡᱟᱥᱴ ᱩᱱᱟᱹᱜ ᱦᱚᱲ ᱵᱟᱠᱚ ᱦᱮᱡ ᱟᱠᱟᱱᱟ᱾ ᱟᱨ ᱧᱮᱞ ᱫᱟᱲᱮᱭᱟᱜ ᱠᱟᱱᱟ, ᱦᱚᱲ ᱠᱚ ᱦᱟᱱᱛᱮ ᱢᱮᱱᱟᱜ ᱠᱚᱜᱮᱭᱟ᱾ ᱟᱨ ᱱᱚᱣᱟ ᱜᱮ ᱯᱟᱛᱟ ᱴᱟᱺᱰᱤ ᱫᱚ ᱦᱩᱭᱩᱜ ᱠᱟᱱᱟ᱾ ᱟᱨ ᱱᱚᱣᱟ ᱫᱚ ᱞᱟᱹᱰᱩ ᱫᱚᱠᱟᱱ ᱠᱟᱱᱟ᱾ ᱟᱨ ᱡᱮᱛᱮ ᱥᱩᱠᱨᱤ ᱥᱟᱵ ᱟᱠᱟᱫ ᱠᱚᱣᱟ ᱱᱚᱰᱮ᱾ ᱚᱠᱟᱨᱮ ᱥᱟᱵ ᱟᱠᱟᱫ ᱠᱚᱣᱟᱭ? ᱱᱚᱣᱟ ᱟᱦᱟᱨ ᱨᱮᱜᱮ ᱯᱟᱞᱮ᱾ ᱠᱞᱤᱠ ᱤᱭᱟᱹ ᱱᱟ᱾ ᱦᱮᱸ, ᱠᱞᱤᱠ ᱠᱟᱱᱟ᱾ ᱟᱪᱪᱷᱟ, ᱟᱪᱪᱷᱟ, ᱪᱚᱞᱚ ᱱᱟᱦᱟᱜ᱾ ᱟᱪᱪᱷᱟ, ᱢᱟᱲᱟᱝ ᱪᱟᱞᱟᱣ ᱤᱫᱤ ᱦᱩᱭᱩᱜᱼᱟ᱾ ᱢᱟᱲᱟᱝ ᱧᱚᱜ ᱨᱮ, ᱦᱟᱱᱮ, ᱦᱟᱱᱮ᱾ ᱟᱨ ᱱᱚᱰᱮ ᱱᱟᱦᱟᱜ ᱦᱚᱞᱟ ᱥᱩᱠᱨᱤ ᱚᱠᱟ ᱨᱮᱠᱚ ᱨᱮᱯᱮᱡ ᱟᱠᱟᱱᱟ, ᱛᱚ ᱚᱱᱟ ᱡᱟᱭᱜᱟ ᱵᱚᱱ ᱧᱮᱞ ᱞᱮᱜᱮ᱾ ᱟᱨ ᱚᱱᱛᱮ ᱥᱩᱫᱟᱹᱢ ᱫᱟ ᱜᱮ ᱦᱟᱸᱜ ᱚᱱᱛᱮ ᱨᱮ ᱤᱫᱤ ᱦᱚᱪᱚ ᱟᱠᱟᱫ ᱥᱩᱠᱨᱤ ᱚᱠᱟ ᱥᱮᱫ ᱨᱮ ᱨᱮᱯᱮᱡ ᱦᱚᱪᱚ ᱟᱠᱟᱫ ᱠᱚᱣᱟᱭ, ᱛᱚ ᱚᱱᱟ ᱥᱤᱱ ᱜᱮᱵᱚᱱ ᱧᱮᱞᱟ ᱟᱨ ᱚᱠᱟ ᱡᱟᱭᱜᱟ ᱥᱮᱫ ᱨᱮ ᱨᱮᱯᱮᱡ ᱦᱚᱪᱚ ᱟᱠᱟᱫ ᱠᱚᱣᱟᱭ ᱱᱟᱦᱟᱜ᱾ ᱢᱟ ᱥᱩᱫᱩᱢ ᱫᱟ, ᱚᱠᱟ ᱥᱮᱫ ᱨᱮ ᱨᱟᱹᱯᱩᱫ ᱦᱚᱪᱚ? ᱡᱚᱦᱟᱨ ᱜᱮ᱾ ᱛᱮᱦᱮᱧ ᱫᱚ ᱱᱚᱜᱼᱚᱭ ᱥᱩᱠᱨᱤ ᱥᱟᱵ ᱴᱟᱺᱰᱤ ᱱᱟᱦᱟᱜ ᱵᱚᱱ ᱥᱮᱴᱮᱨ ᱟᱠᱟᱱᱟ, ᱡᱟᱦᱟᱸ ᱨᱮ ᱦᱚᱞᱟ ᱥᱩᱠᱨᱤ ᱥᱟᱵ ᱠᱚ ᱫᱚᱦᱚ ᱞᱮᱫ ᱛᱟᱦᱮᱱᱟ᱾ ᱦᱳᱭ᱾ ᱟᱨ ᱚᱱᱮ ᱚᱱᱟ ᱡᱟᱭᱜᱟ, ᱚᱱᱮ ᱛᱟᱨᱟ, ᱫᱮᱞᱟ᱾ ᱡᱟᱭᱜᱟ ᱵᱚᱱ ᱪᱟᱞᱟᱜ ᱞᱟᱹᱜᱤᱫ᱾ ᱱᱚᱰᱮ ᱟᱹᱰᱤ ᱜᱮᱠᱚ ᱜᱟᱰ ᱜᱩᱰ ᱠᱚ ᱚᱛᱟ ᱠᱮᱫ ᱠᱚᱣᱟ᱾ ᱞᱚᱦᱚᱫ ᱪᱟᱵᱟ ᱟᱠᱟᱫ ᱠᱚ ᱯᱩᱨᱟᱹ᱾ ᱮᱠᱫᱚᱢ ᱚᱱᱮ ᱚᱸᱰᱮ, ᱚᱱᱮ ᱛᱟᱨᱟ, ᱚᱱᱮ ᱮᱠᱫᱚᱢ ᱚᱠᱟ ᱞᱮᱠᱟ ᱧᱮᱞᱚᱜ ᱠᱟᱱᱟ᱾ ᱧᱮᱞᱚᱜ ᱠᱟᱱᱟ, ᱚᱱᱮ ᱵᱚᱱ ᱧᱮᱞ ᱫᱟᱲᱮᱭᱟᱜ ᱜᱮᱭᱟ᱾ ᱚᱸᱰᱮ ᱦᱟᱱᱛᱮ ᱧᱮᱞᱚᱜ ᱠᱟᱱᱟ᱾ ᱦᱩᱲᱩ ᱨᱚᱦᱚᱭ ᱦᱚᱸ ᱜᱟᱱᱚᱜᱼᱟ᱾ ᱚᱸᱰᱮ ᱥᱤ ᱢᱤᱫ ᱦᱚᱸ ᱚᱸᱰᱮ ᱡᱟᱦᱟᱱ ᱡᱤᱱᱤᱥ ᱛᱟᱦᱮᱸ ᱠᱟᱱᱟ, ᱚᱱᱟ ᱠᱚᱦᱚᱸ ᱠᱚ ᱮᱠᱫᱚᱢ ᱡᱟᱠᱟᱢᱟᱰᱟ ᱠᱮᱜᱼᱟ ᱠᱚ᱾ ᱡᱟᱠᱟᱢᱟᱰᱟ ᱪᱟᱵᱟ ᱟᱠᱟᱫ ᱠᱚ᱾ ᱦᱳᱭ, ᱡᱟᱠᱟᱢᱟᱰᱟ ᱮᱠᱫᱚᱢ, ᱚᱱᱟ ᱫᱚ ᱞᱚᱥᱚᱫ ᱨᱮᱠᱚ ᱢᱤᱞᱟᱹᱣ ᱩᱛᱟᱹᱨ ᱠᱟᱜ᱾ ᱚᱱᱠᱟ ᱡᱟᱦᱟᱱᱟᱜ ᱜᱮ ᱛᱟᱦᱮᱸ ᱠᱟᱱᱟ ᱥᱮ ᱚᱸᱰᱮ, ᱡᱟᱦᱟᱱᱟᱜ ᱜᱮ ᱛᱟᱦᱮᱸ ᱠᱟᱱᱟ, ᱚᱱᱟ ᱠᱚᱫᱚ ᱡᱚᱛᱚ ᱥᱟᱥᱟᱝ ᱜᱮ ᱨᱮᱦᱚᱸ ᱚᱱᱟ ᱫᱚ ᱦᱟᱥᱟ ᱞᱮᱠᱟ ᱜᱮᱠᱚ ᱧᱮᱞ ᱦᱚᱪᱚ ᱠᱟᱜᱼᱟ᱾ ᱧᱮᱞ ᱦᱚᱪᱚ ᱠᱟᱜᱼᱟ᱾ ᱟᱫᱚ ᱵᱟᱭ ᱪᱤᱱᱦᱟᱹᱜ ᱠᱟᱱᱟ ᱚᱱᱟ ᱫᱚ ᱪᱮᱫ ᱞᱮᱠᱟ ᱧᱮᱞᱚᱜ ᱠᱟᱱᱟ᱾ ᱦᱳᱭ, ᱦᱳᱭ, ᱦᱳᱭ᱾ ᱦᱳᱭ, ᱛᱚᱵᱮ ᱱᱚᱜᱼᱚᱭ ᱵᱚᱱ ᱧᱮᱞ ᱠᱮᱜᱼᱟ ᱦᱚᱞᱟᱱᱟᱜ ᱡᱟᱦᱟᱸ ᱨᱮ ᱥᱩᱠᱨᱤ ᱥᱟᱵ ᱴᱷᱟᱶ, ᱟᱨ ᱟᱹᱰᱤ ᱨᱟᱹᱥᱠᱟᱹ ᱜᱮᱠᱚ ᱥᱟᱵ ᱠᱮᱫ ᱞᱮᱭᱟ ᱟᱨ ᱠᱚ ᱤᱫᱤ ᱠᱮᱫᱮᱭᱟ᱾ ᱢᱟ ᱛᱚᱵᱮ, ᱡᱚᱦᱟᱨ ᱜᱮ᱾ ᱟᱨ ᱱᱚᱣᱟ ᱵᱞᱚᱜ ᱵᱷᱤᱰᱤᱭᱳ ᱡᱩᱫᱤ ᱯᱮ ᱧᱮᱞ ᱜᱮᱭᱟ, ᱨᱟᱹᱥᱠᱟᱹᱜ ᱠᱟᱱ ᱜᱮᱭᱟ ᱯᱮ᱾ ᱟᱨ ᱡᱟᱦᱟᱸᱭ ᱠᱚ ᱡᱩᱫᱤ ᱵᱟᱯᱮ ᱧᱮᱞ ᱟᱠᱟᱫ ᱛᱟᱵᱚᱱᱟ, ᱛᱚ ᱰᱤᱥᱠᱨᱤᱯᱥᱚᱱ ᱨᱮ ᱞᱤᱝᱠ ᱤᱧ ᱮᱢᱟ, ᱟᱨ ᱠᱟᱥᱠᱚᱢ ᱜᱚᱰᱟ ᱨᱮᱱᱟᱜ ᱯᱟᱛᱟ, ᱟᱨ ᱚᱸᱰᱮ ᱦᱚᱸᱯᱮ ᱧᱮᱞ ᱫᱟᱲᱮᱭᱟᱜ ᱜᱮᱭᱟ ᱱᱟᱦᱟᱜ᱾ ᱪᱚᱞᱚ, ᱴᱷᱤᱠ ᱜᱮᱭᱟ᱾ ᱧᱟᱢᱚᱜ ᱠᱟᱱ ᱜᱮᱭᱟ ᱵᱟᱝ? ᱯᱩᱨᱟᱹ, ᱯᱩᱨᱟᱹ ᱯᱮ ᱧᱮᱞᱚᱜ ᱠᱟᱱ ᱛᱟᱵᱚᱱᱟ᱾ ᱱᱤᱛᱚᱜ ᱥᱤᱢᱯᱟᱲᱟ ᱛᱩᱯᱩᱫ ᱧᱮᱞ ᱦᱮᱡ ᱟᱠᱟᱱᱟ᱾ ᱟᱹᱞᱤᱧ ᱠᱷᱩᱲᱤᱭᱟ ᱞᱤᱧ ᱢᱮᱱ ᱮᱫᱟ᱾ ᱟᱹᱞᱤᱧ ᱠᱷᱩᱲᱤ ᱦᱩᱭᱱᱟ, ᱦᱩᱭᱱᱟ, ᱦᱩᱭᱱᱟ᱾ ᱩᱱᱠᱤᱱ ᱡᱩᱛᱟᱹ ᱵᱟᱹᱠᱤᱱ ᱵᱚᱛᱚᱨᱚᱜ ᱠᱟᱱᱟ, ᱴᱷᱤᱠ ᱜᱮᱭᱟ᱾ ᱟᱨᱟᱜ ᱜᱮ, ᱟᱨᱟᱜ ᱜᱮ ᱫᱟᱹᱲ ᱠᱮᱜᱼᱟ, ᱟᱨᱟᱜ ᱜᱮ ᱫᱟᱹᱲ ᱠᱮᱜᱼᱟ᱾ ᱵᱟᱝᱟ᱾ ᱟᱨ ᱵᱟᱡᱤ᱾ ᱦᱩᱭ ᱞᱮᱱᱟ ᱪᱮᱫ ᱫᱚ? ᱵᱟᱡᱤ᱾ ᱵᱟᱡᱤ᱾ ᱞᱟᱸᱜᱟᱭᱮᱱᱟ ᱭᱟ᱾ ᱠᱩᱲᱤᱭᱟᱹ ᱵᱟᱹᱞᱤᱭᱟ, ᱵᱟᱹᱞᱤᱭᱟ᱾ ᱦᱮᱸ? ᱴᱷᱤᱠ ᱜᱮ᱾ ᱦᱳᱭ ᱜᱚ᱾ ᱢᱮᱫ ᱨᱮ ᱯᱟᱲᱟᱣ ᱠᱮᱫᱮᱭᱟᱭ᱾ ᱢᱮᱫ ᱨᱮ ᱯᱟᱲᱟᱣ ᱦᱚᱪᱚ ᱠᱟᱱᱟᱭ᱾ ᱦᱩᱭᱱᱟ, ᱦᱩᱭᱱᱟ, ᱠᱩᱲᱤᱭᱟᱹ ᱦᱩᱭᱱᱟ᱾ ᱠᱩᱲᱤᱭᱟᱹ ᱦᱩᱭᱱᱟ, ᱠᱩᱲᱤᱭᱟᱹ ᱦᱩᱭᱱᱟ᱾ ᱢᱚᱨ ᱜᱮᱭᱟ᱾ ᱡᱚᱦᱟᱨ ᱜᱮ᱾ ᱟᱨ ᱱᱤᱛᱚᱜ ᱫᱚ ᱠᱟᱥᱠᱚᱢ ᱜᱚᱰᱟ ᱠᱩᱞᱦᱤ ᱪᱮᱛᱟᱱ ᱴᱚᱞᱟ ᱥᱮᱫ ᱞᱮ ᱫᱟᱬᱟᱭᱟ᱾ ᱠᱟᱴᱠᱚᱢ ᱜᱚᱰᱟ᱾ ᱦᱳᱭ, ᱟᱹᱰᱤ ᱜᱟᱱ ᱢᱟᱱᱮ ᱢᱮᱱᱟᱜ ᱞᱮᱭᱟ᱾ ᱱᱚᱛᱮ ᱟᱨ ᱫᱟᱬᱟ ᱡᱚᱛᱚ ᱞᱮ ᱪᱟᱞᱟᱜ ᱠᱟᱱᱟ᱾ ᱟᱨ ᱦᱟᱱᱮ ᱦᱟᱱᱮ ᱱᱟᱨᱠᱳᱞ ᱠᱚ ᱧᱮᱞ ᱧᱚᱜ ᱯᱮ, ᱰᱟᱵ ᱠᱚ ᱥᱮ ᱪᱮᱫ? ᱠᱟᱹᱲᱵᱩᱝ ᱜᱮ ᱫᱟᱨᱮ ᱡᱚ ᱠᱟᱹᱲᱵᱩᱝ ᱜᱮ ᱫᱟᱨᱮ ᱠᱟᱱᱟ᱾ ᱟᱨ ᱦᱟᱱᱮ ᱵᱚᱱ ᱪᱟᱞᱟᱣ ᱞᱮᱱ ᱜᱮ᱾ ᱪᱮᱫ ᱞᱮᱠᱟᱱᱟᱜ ᱠᱟᱱᱟ, ᱥᱟᱹᱲᱤ ᱛᱮ ᱵᱟᱸᱫᱮ᱾ ᱱᱩᱠᱤᱱ ᱵᱟᱹᱵᱩ ᱜᱤᱫᱽᱨᱟᱹ ᱛᱟᱹᱠᱤᱱ ᱱᱚᱰᱮ ᱠᱤᱱ ᱛᱤᱸᱜᱩ ᱱᱩᱠᱤᱱ ᱛᱤᱸᱜᱩ ᱟᱠᱟᱱ ᱛᱟᱵᱚᱱᱟ ᱠᱤᱱ᱾ ᱟᱹᱰᱤ ᱥᱚᱠᱛᱚ ᱜᱮ ᱱᱟᱦᱟᱜ᱾ ᱟᱪᱪᱷᱟ, ᱦᱟᱱᱛᱮ ᱫᱚ ᱟᱹᱰᱤ ᱡᱷᱟᱹᱞ ᱜᱮᱭᱟ ᱯᱟᱞᱮᱱ ᱥᱮ? ᱟᱫᱚ ᱱᱚᱣᱟ ᱠᱟᱥᱠᱚᱢ ᱜᱚᱲᱟ ᱟᱹᱛᱩ ᱠᱟᱹᱡ ᱞᱮ ᱨᱟᱣᱩᱱᱰᱮᱜᱼᱟ᱾ ᱦᱮᱸ ᱥᱮ? ᱦᱟᱱᱮ, ᱦᱟᱱᱮ᱾ ᱟᱨ ᱥᱩᱫᱟᱢ ᱫᱟ ᱵᱟᱠᱷᱨᱟ ᱵᱟᱹᱦᱩ ᱜᱤᱫᱽᱨᱟᱹ ᱠᱚᱞᱮ ᱧᱮᱞᱮᱫ ᱠᱚᱣᱟ᱾ ᱯᱟᱸᱡᱟᱭᱮᱫ ᱠᱚᱣᱟᱞᱮ᱾ ᱡᱟᱦᱟᱸᱭ ᱠᱚ ᱡᱩᱫᱤ ᱯᱮ ᱧᱮᱞ ᱟᱠᱟᱫ ᱠᱚᱣᱟ ᱱᱚᱝᱠᱟ᱾ ᱟᱨ ᱡᱩᱫᱤ ᱢᱚᱱᱮ ᱢᱮᱱᱟᱜ ᱠᱷᱟᱱ ᱡᱚᱡᱚ ᱡᱚᱢ ᱨᱮᱱᱟᱜ, ᱦᱮᱸ᱾ ᱱᱚᱰᱮ ᱡᱚ ᱠᱟᱱᱟ᱾ ᱫᱟᱨᱮ ᱦᱚᱸ ᱚᱱᱮ ᱢᱮᱱᱟᱜ ᱜᱮᱭᱟ᱾ ᱮᱠᱫᱚᱢ ᱯᱮᱴᱮᱨᱟᱜ ᱠᱟᱱᱟ ᱱᱚᱣᱟ ᱫᱚ, ᱯᱮᱴᱮᱨ ᱡᱚᱡᱚ᱾ ᱧᱮᱞ ᱢᱮᱥᱮ, ᱯᱮᱴᱮᱨ ᱡᱚᱡᱚ᱾ ᱟᱪᱪᱷᱟ, ᱪᱚᱞᱚ ᱵᱚᱱ᱾ ᱟᱨ ᱵᱷᱟᱞᱩ ᱦᱚᱸ ᱢᱮᱱᱟᱭᱟ ᱟᱞᱮ ᱥᱟᱶᱛᱮ᱾ ᱵᱷᱟᱞᱩ ᱦᱚᱸ ᱢᱮᱱᱟᱭᱟ, ᱵᱷᱟᱞᱩ ᱦᱚᱸ᱾ ᱵᱟᱯᱞᱟ ᱛᱮᱦᱮᱧ ᱵᱷᱟᱞᱩ ᱦᱚᱸ ᱢᱮᱱᱟᱭᱟ᱾ ᱥᱤᱸᱫᱩᱨ ᱞᱟᱴᱷᱟ ᱟᱠᱟᱫᱮᱭᱟ᱾ ᱪᱚᱞᱚ, ᱴᱷᱤᱠ ᱜᱮᱭᱟ᱾ ᱛᱚ ᱟᱞᱮ ᱞᱟᱦᱟ ᱥᱮᱱ ᱞᱮ ᱪᱟᱞᱟᱜ ᱠᱟᱱᱟ ᱚᱱᱛᱮ ᱜᱮ᱾ ᱦᱮᱸ, ᱫᱮᱠᱷᱟᱣ ᱤᱫᱤᱭᱟᱯᱮ ᱠᱟᱱᱟᱞᱮ᱾ ᱟᱹᱰᱤ ᱥᱚᱠᱛᱚ ᱵᱤᱱ ᱛᱟᱲᱟᱢ ᱟᱠᱟᱫᱼᱟ, ᱯᱩᱨᱟᱹ ᱪᱮᱢᱮᱠ ᱪᱮᱢᱮᱠ᱾ ᱟᱨ ᱱᱚᱣᱟ ᱡᱚᱡᱚ ᱫᱚ ᱟᱹᱰᱤ ᱜᱮ ᱤᱭᱟᱹ ᱠᱟᱱᱟ, ᱥᱤᱵᱤᱞ ᱠᱟᱱᱟ᱾ ᱟᱨ ᱡᱚᱡᱚ ᱦᱚᱸ ᱚᱱᱠᱟ ᱜᱮ ᱡᱚᱡᱚ᱾ ᱵᱩᱡᱽ ᱛᱟᱨᱟ ᱵᱷᱟᱞᱩ, ᱱᱩᱭ ᱜᱚᱴᱟ ᱠᱟᱥᱠᱚᱢ ᱜᱚᱰᱟ, ᱜᱚᱴᱟ ᱠᱟᱥᱠᱚᱢ ᱜᱚᱰᱟᱭ ᱟᱹᱭᱩᱨ ᱟᱠᱟᱫ ᱞᱮᱭᱟ᱾ ᱟᱨ ᱱᱩᱭ ᱜᱮ ᱰᱟᱭᱨᱮᱠᱥᱚᱱ ᱮ ᱫᱮᱠᱷᱟᱣ ᱤᱫᱤᱭᱟᱞᱮ ᱠᱟᱱᱟ᱾ ᱛᱚ ᱩᱱᱤᱭᱟᱜ ᱰᱟᱭᱨᱮᱠᱥᱚᱱ ᱛᱮᱜᱮ ᱞᱮ ᱪᱟᱞᱟᱜ ᱠᱟᱱᱟ᱾ ᱢᱟ ᱛᱚᱵᱮ ᱠᱷᱟᱱ ᱴᱷᱤᱠ ᱜᱮᱭᱟ, ᱛᱟᱲᱟᱢ ᱛᱟᱲᱟᱢ ᱛᱮᱞᱮ ᱪᱟᱞᱟᱜ ᱠᱟᱱᱟ᱾ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱟᱨ ᱥᱮᱭᱟᱨ ᱛᱟᱵᱚᱱ ᱯᱮ ᱟᱨ ᱡᱟᱹᱥᱛᱤ ᱡᱟᱱᱟᱣ ᱯᱮ ᱱᱟ᱾ ᱛᱚ ᱚᱱᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ ᱧᱮᱞ ᱠᱟᱛᱮ, ᱟᱨ ᱟᱞᱮ ᱜᱟᱛᱮ ᱠᱚ ᱥᱟᱶ ᱛᱚ ᱯᱳᱭᱞᱳ ᱫᱷᱟᱣ ᱱᱚᱝᱠᱟ ᱫᱟᱬᱟ ᱦᱩᱭᱩᱜ ᱠᱟᱱᱟ ᱠᱟᱥᱠᱚᱢ ᱜᱚᱰᱟ ᱟᱹᱛᱩ ᱨᱮ᱾ ᱛᱚ ᱚᱱᱟᱛᱤᱧ ᱢᱮᱱᱟ, ᱟᱥᱟᱭᱟᱹᱧ ᱠᱤ ᱡᱩᱫᱤ ᱵᱷᱤᱰᱤᱭᱳ ᱯᱮ ᱠᱩᱥᱤᱭᱟᱠᱟᱣᱟ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ ᱛᱚ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱢᱟ ᱛᱚᱵᱮ ᱠᱷᱟᱱ ᱥᱟᱹᱜᱩᱱ ᱡᱚᱦᱟᱨ ᱡᱚᱛᱚ ᱠᱚᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾